5ᱴᱟ ᱠᱷᱚᱡ ᱨᱩᱣᱟᱹ ᱮᱦᱚᱵ ᱠᱮᱫᱮᱭᱟ᱾ ᱟᱫᱚᱭ ᱨᱩᱣᱟᱹᱭᱮᱱᱟ, ᱜᱚᱴᱟ ᱧᱤᱫᱟᱹ ᱯᱩᱨᱟᱭ ᱨᱩᱣᱟᱹᱭᱮᱱᱟ᱾ ᱟᱫᱚ ᱩᱱᱤ ᱫᱚᱭ, ᱤᱧ ᱠᱚᱭᱟᱭ ᱠᱟᱱ ᱨᱮᱦᱚᱸ ᱡᱟᱹᱱᱤᱡ ᱟᱹᱰᱤ ᱠᱮᱴᱮᱡ ᱫᱚ ᱵᱟᱭ ᱟᱹᱭᱠᱟᱹᱣᱫᱟ᱾ ᱟᱫᱚᱧ ᱢᱮᱛᱟᱭ ᱠᱟᱱᱟ, "ᱯᱟᱹᱛᱭᱟᱹᱜ ᱢᱮᱥᱮ, ᱤᱧ ᱴᱷᱮᱡ ᱦᱚᱸ ᱤᱥᱚᱨ ᱵᱟ ᱢᱮᱱᱟᱭᱟ, ᱟᱢ ᱴᱷᱮᱡ ᱦᱚᱸ ᱤᱥᱚᱨ ᱵᱟ ᱢᱮᱱᱟᱭᱟ᱾" ᱟᱨ ᱤᱧ ᱫᱚᱧ ᱚᱱᱠᱟᱭᱫᱟ, ᱤᱧ ᱫᱚ ᱪᱤᱠᱟ ᱞᱟᱹᱜᱤᱫ ᱢᱤᱱᱟᱹᱧᱟ, ᱵᱟᱹᱧ ᱞᱟᱹᱲᱦᱟᱹᱭ ᱵᱟᱲᱟ ᱞᱮᱱ ᱜᱮ ᱛᱤᱦᱤᱧ ᱫᱚ ᱢᱚᱡᱽ ᱛᱮ᱾ ᱟᱫᱚ ᱥᱩᱠᱨᱵᱟᱨ ᱦᱤᱞᱳᱜ ᱫᱚ ᱜᱚᱴᱟ ᱧᱤᱫᱟᱹ ᱞᱮᱠᱟ ᱫᱚᱞᱤᱧ ᱡᱟᱹᱯᱤᱫ ᱞᱮᱫᱟ᱾ ᱯᱩᱨᱟ ᱠᱟᱡᱟᱠ ᱮ ᱨᱩᱣᱟᱹᱭᱮᱱᱟ, ᱯᱩᱨᱟ ᱯᱨᱟᱨᱛᱷᱚᱱᱟ ᱠᱮᱫᱟᱞᱮ᱾ ᱟᱫᱚ ᱫᱚᱥᱟᱨ ᱦᱤᱞᱳᱜ ᱫᱚ ᱮᱱᱛᱮᱫ ᱵᱮᱨᱮᱫ ᱮᱱᱟ, ᱦᱚᱞᱟ ᱥᱚᱱᱤᱵᱟᱨ, ᱦᱚᱞᱟ ᱫᱚ ᱟᱹᱰᱤ ᱢᱚᱡᱽ, ᱟᱨ ᱛᱤᱦᱤᱧ ᱦᱚᱸ ᱟᱹᱰᱤ ᱢᱚᱡᱽ ᱜᱮ᱾ ᱟᱫᱚ ᱛᱤᱦᱤᱧ ᱦᱚᱸ ᱦᱤᱡᱩᱜ ᱜᱮ ᱢᱮᱱ ᱞᱮᱫᱟ, ᱟᱫᱚ ᱟᱹᱞᱤᱧ ᱦᱚᱸ ᱱᱚᱣᱟ ᱫᱟᱜ ᱫᱟᱜ ᱦᱩᱲᱩ ᱞᱤᱧ ᱛᱤᱠᱤ ᱟᱠᱟᱫ, ᱟᱫᱚ ᱚᱱᱟᱛᱮ ᱵᱟᱭ ᱦᱮᱡ ᱞᱮᱱᱟ᱾ ᱟᱫᱚ ᱱᱤᱛᱚᱜ ᱫᱚ ᱟᱫᱚᱭ ᱢᱮᱱᱫᱟ, ᱥᱟᱹᱨᱤᱜᱮ ᱤᱥᱚᱨ ᱵᱟᱵᱟ, ᱮᱠᱟ ᱟᱢᱟᱜ ᱠᱚᱭ ᱦᱚᱸᱭ ᱟᱸᱡᱚᱢᱮᱫ ᱠᱟᱱ, ᱤᱱᱟᱹᱜ ᱠᱟᱡᱟᱠ ᱤᱧ ᱨᱩᱣᱟᱹᱭᱮᱱᱟ, ᱵᱩᱜᱤ ᱠᱤᱫᱤᱧᱟ ᱢᱟ᱾ ᱟᱫᱚᱧ ᱢᱮᱛᱟᱭ ᱠᱟᱱᱟ, ᱟᱢ ᱫᱚ ᱯᱟᱹᱛᱭᱟᱹᱜ ᱢᱮᱥᱮ ᱟᱨ ᱠᱷᱟᱹᱴᱤᱭ ᱢᱮ᱾ ᱟᱢ ᱢᱮᱱᱫᱟ ᱤᱥᱚᱨ ᱵᱟᱵᱟ ᱵᱟᱹᱱᱩᱭᱟ ᱟᱞᱟᱝ ᱥᱟᱶ ᱨᱮ? ᱦᱩᱠᱩᱢ ᱵᱟᱛᱟᱣ ᱢᱮ, ᱢᱚᱡᱽ ᱛᱮ ᱛᱟᱦᱮᱱ ᱢᱮ᱾ ᱪᱤᱠᱟᱛᱮ ᱤᱥᱚᱨ